ᱠᱨᱳᱢ ᱵᱨᱟᱣᱡᱟᱨ ᱳᱯᱮᱱ ᱯᱮ, ᱠᱨᱳᱢ ᱵᱨᱟᱣᱡᱟᱨ ᱨᱮ ᱥᱟᱨᱪ ᱵᱟᱨ ᱨᱮ ᱥᱟᱨᱪ ᱯᱮ ᱵᱤᱝ, ᱦᱳᱭ ᱥᱮ, BING᱾ ᱛᱚ ᱡᱟᱦᱟᱸ ᱵᱤᱝ ᱠᱟᱱᱟ ᱚᱱᱟ ᱜᱮ ᱠᱞᱤᱠ ᱯᱮ᱾ ᱛᱚ ᱠᱞᱤᱠ ᱠᱟᱛᱮ ᱜᱮ ᱯᱨᱚᱛᱷᱚᱢ ᱨᱮ ᱡᱟᱦᱟᱸ ᱚᱯᱥᱮᱱ ᱢᱮᱱᱟᱜᱼᱟ ᱤᱢᱮᱡᱽ ᱠᱨᱤᱭᱮᱴᱚᱨ, ᱦᱳᱭ ᱥᱮ, ᱤᱧᱟᱹᱜ ᱢᱟᱣᱩᱥ ᱯᱮ ᱧᱟᱢ ᱮᱫᱟ ᱥᱮ ᱵᱟᱝ? ᱤᱢᱮᱡᱽ ᱠᱨᱤᱭᱮᱴᱚᱨ ᱨᱮ ᱠᱞᱤᱠ ᱯᱮ᱾ ᱤᱢᱮᱡᱽ ᱠᱨᱤᱭᱮᱴᱚᱨ ᱴᱷᱤᱠ ᱱᱚᱝᱠᱟ ᱥᱳᱭᱟ ᱢᱳᱵᱟᱭᱤᱞ ᱰᱮᱥᱵᱳᱨᱰ ᱨᱮ᱾ ᱱᱚᱰᱮ ᱦᱮᱱᱟᱜᱼᱟ ᱥᱟᱨᱯᱨᱟᱭᱤᱡᱽ ᱢᱤ, ᱦᱳᱭ ᱥᱮ, ᱟᱨ ᱱᱚᱰᱮ ᱱᱟᱜ ᱡᱟᱦᱟᱸ ᱞᱮᱠᱟᱱᱟᱜ ᱪᱷᱚᱵᱤ ᱫᱚᱨᱠᱟᱨ ᱱᱚᱰᱮ ᱚᱞ ᱦᱩᱭᱩᱜᱼᱟ᱾ ᱛᱚ ᱱᱚᱰᱮ ᱫᱚ ᱤᱧᱟᱹᱜ ᱫᱚ ᱮᱠᱟᱣᱩᱱᱴ ᱠᱨᱤᱭᱮᱴ ᱢᱮᱱᱟᱜᱼᱟ, ᱚᱱᱟᱛᱮ ᱱᱚᱝᱠᱟᱭ ᱥᱳᱭ ᱫᱟᱭ᱾ ᱟᱯᱮ ᱮᱠᱟᱣᱩᱱᱴ ᱡᱟᱦᱟᱸ ᱞᱮᱠᱟ ᱵᱷᱟᱵᱛᱮ ᱠᱨᱤᱭᱮᱴ ᱯᱮ, ᱯᱷᱳᱱ ᱱᱟᱢᱵᱟᱨ, ᱡᱤᱢᱮᱞ, ᱚᱱᱟ ᱠᱨᱤᱭᱮᱴ ᱫᱚ ᱮᱴᱟᱜ ᱵᱷᱤᱰᱤᱭᱳ ᱥᱮᱫ ᱤᱧ ᱩᱫᱩᱜᱟ᱾ ᱡᱟᱥᱴ ᱚᱱᱟ ᱤᱭᱟᱹᱛᱮ ᱱᱚᱰᱮ ᱥᱟᱨᱪ ᱦᱩᱭᱩᱜᱼᱟ᱾ ᱛᱚ ᱚᱱᱟ ᱞᱟᱹᱜᱤᱫ ᱛᱮ ᱱᱳᱴᱵᱩᱠ ᱨᱤᱧ ᱚᱞ ᱨᱮᱰᱤ ᱠᱮᱫᱟ, ᱛᱚ ᱚᱱᱟᱜᱮ ᱱᱚᱰᱮ ᱦᱮᱡ ᱠᱟᱛᱮ ᱤᱧ ᱯᱮᱥᱴᱟ᱾ ᱚᱱᱟ ᱰᱤᱥᱠᱨᱤᱯᱥᱚᱱ ᱨᱮ ᱱᱚᱣᱟ ᱯᱨᱤᱱᱴ ᱠᱟᱜ ᱟᱹᱧ, ᱚᱸᱰᱮ ᱪᱟᱞᱟᱣ ᱠᱟᱛᱮ ᱟᱨᱟᱢ ᱥᱮ ᱟᱯᱮ ᱯᱮ ᱤᱭᱟᱹ ᱫᱟᱲᱮᱭᱟᱜᱼᱟ, ᱦᱮᱸ ᱥᱮ᱾ ᱛᱚ ᱱᱚᱣᱟᱧ ᱠᱚᱯᱤ ᱠᱮᱫᱟ ᱟᱨ ᱱᱤᱭᱟᱹ ᱜᱮ ᱚᱸᱰᱮᱧ ᱯᱮᱥᱴᱟ᱾ ᱛᱚ ᱚᱸᱰᱮ ᱯᱮᱥᱴ ᱠᱟᱛᱮ ᱱᱚᱸᱰᱮ ᱠᱞᱤᱠ ᱦᱩᱭᱩᱜᱼᱟ᱾ ᱛᱚ ᱛᱤᱱ ᱜᱷᱟᱹᱲᱤᱡ ᱠᱤᱪᱷᱩ ᱥᱚᱢᱚᱭ ᱦᱟᱛᱟᱣ ᱮᱫᱟ, ᱱᱚᱸᱰᱮ ᱤᱧᱟᱹᱜ ᱪᱷᱚᱵᱤ ᱟᱹᱣᱨᱤ ᱨᱮᱰᱤᱜᱼᱟ᱾ ᱛᱚ ᱤᱧᱟᱹᱜ ᱪᱷᱚᱵᱤ ᱨᱮᱰᱤ ᱠᱟᱱᱟ, ᱧᱮᱞ ᱯᱮ᱾ ᱡᱚᱛᱚ ᱪᱷᱚᱵᱤ ᱯᱮ ᱧᱮᱞᱮᱫ ᱛᱤᱧᱟᱹ, ᱱᱚᱜᱼᱚᱭ ᱯᱩᱱᱭᱟᱹ ᱪᱷᱚᱵᱤ ᱨᱮᱰᱤ ᱠᱟᱱᱟ᱾ ᱟᱨ ᱱᱚᱣᱟ ᱵᱟᱹᱠᱤ ᱠᱚᱫᱚ ᱞᱟᱦᱟᱛᱤᱧ ᱠᱨᱤᱭᱮᱴ ᱠᱮᱫᱟ, ᱦᱳᱭ ᱥᱮ᱾ ᱪᱮᱠᱟᱱ ᱰᱤᱡᱟᱭᱤᱱᱥ ᱵᱟᱜᱟᱨᱟ ᱧᱟᱢ ᱫᱟᱯᱮ ᱥᱮ ᱵᱟᱝ? ᱵᱟᱝ ᱯᱮ ᱧᱟᱢ ᱠᱷᱟᱱ ᱵᱟᱹᱧ ᱫᱟᱲᱮᱭᱟᱜ ᱠᱟᱱᱟ, ᱢᱤᱫᱴᱮᱱ ᱠᱞᱤᱠ ᱠᱟᱛᱮ ᱩᱫᱩᱜ ᱟᱯᱮ ᱠᱟᱱᱟ᱾ ᱛᱚ ᱱᱚᱜᱼᱚᱭ ᱦᱮᱡ ᱠᱟᱱᱟ᱾ ᱛᱚ ᱱᱚᱣᱟ ᱫᱚ ᱱᱚᱜᱼᱚᱭ ᱤᱭᱩᱴᱩᱵᱽ ᱨᱮ ᱦᱮᱡ ᱠᱟᱱᱟ᱾ ᱛᱚ ᱡᱩᱫᱤ ᱯᱮ ᱰᱟᱣᱩᱱᱞᱳᱰᱟ, ᱟᱨ ᱛᱷᱨᱤ ᱰᱚᱴ ᱪᱟᱞᱟᱣ ᱠᱟᱛᱮ ᱞᱤᱝᱠ ᱠᱟᱛᱮ ᱰᱟᱣᱩᱱᱞᱳᱰ ᱫᱟᱲᱮᱭᱟᱜᱼᱟ ᱯᱮ᱾ ᱛᱚ ᱰᱟᱣᱩᱱᱞᱳᱰ ᱦᱩᱭ ᱯᱚᱨᱮ ᱟᱨᱚ ᱢᱤᱫᱴᱤᱡ ᱚᱯᱥᱮᱱ ᱨᱮ ᱪᱟᱞᱟᱜᱼᱟ᱾ ᱛᱚ ᱱᱚᱰᱮ ᱟᱨ ᱢᱤᱫᱴᱤᱡ ᱚᱯᱥᱮᱱ ᱦᱩᱭᱩᱜ ᱠᱟᱱᱟ, ᱡᱟᱦᱟᱸ ᱨᱮ ᱧᱩᱛᱩᱢ ᱦᱩᱭᱩᱜ ᱠᱟᱱᱟ reamaker.com, ᱨᱤᱢᱮᱠᱟᱨ, AER, ᱡᱟᱦᱟᱸ AI ᱠᱟᱱᱟ, ᱦᱮᱸ ᱥᱮ, AI᱾ ᱛᱚ ᱟᱹᱰᱤ ᱩᱛᱟᱹᱨ ᱣᱮᱵᱥᱟᱭᱤᱴ ᱠᱟᱱᱟ, ᱵᱷᱚᱭᱮᱥ ᱥᱣᱟᱯ ᱥᱮ ᱢᱤᱫᱴᱤᱡ ᱦᱤᱡᱩᱜ ᱠᱟᱱᱟ AI᱾ ᱛᱚ ᱱᱚᱜᱼᱚᱭ ᱯᱷᱮᱥ ᱥᱣᱟᱯ ᱨᱤᱧ ᱠᱞᱤᱠᱟ ᱤᱧ ᱫᱚ, ᱦᱳᱭ᱾ ᱱᱚᱜᱼᱚᱭ ᱱᱚᱣᱟ ᱨᱮᱭᱟᱜ ᱥᱟᱭᱤᱴ ᱥᱮ ᱠᱟᱱᱟ ᱨᱤᱢᱮᱠᱟᱨ AI face swap. ᱛᱚ ᱯᱨᱚᱛᱷᱚᱢ ᱨᱮᱭᱟᱜ ᱜᱮ ᱠᱞᱤᱠ ᱯᱮ᱾ ᱠᱞᱤᱠ ᱯᱚᱨ ᱴᱷᱤᱠ ᱱᱚᱝᱠᱟ ᱤᱢᱮᱡᱽ ᱦᱤᱡᱩᱜᱼᱟ, ᱦᱳᱭ ᱥᱮ᱾ ᱠᱤᱱᱛᱩ ᱯᱨᱚᱛᱷᱚᱢ ᱨᱮᱜᱮ ᱟᱢᱟᱜ ᱞᱚᱜᱤᱱ ᱮ ᱞᱟᱹᱭᱟ, ᱵᱟᱢ ᱞᱚᱜᱤᱱ ᱞᱮᱱᱠᱷᱟᱱ ᱵᱟᱝ ᱦᱩᱭᱩᱜᱼᱟ᱾ ᱛᱟᱦᱚᱞᱮ ᱤᱧᱟᱹᱜ ᱡᱟᱦᱟᱸ ᱤᱢᱮᱞᱥ ᱠᱟᱱᱟ, ᱚᱱᱟ ᱤᱢᱮᱞᱥ ᱛᱤᱧ ᱞᱚᱜᱤᱱ ᱞᱮᱱᱜᱮ᱾ ᱢᱤᱫᱴᱤᱡ ᱞᱚᱜᱤᱱ ᱢᱮᱱᱟᱜᱼᱟ, ᱞᱚᱜᱤᱱ ᱦᱩᱭ ᱠᱟᱱᱟ᱾ ᱮᱨᱯᱚᱨᱮ ᱴᱷᱤᱠ ᱡᱟᱦᱟᱸᱴᱟᱜ ᱜᱮ ᱟᱨᱠᱤ ᱱᱚᱣᱟᱴᱟᱜ ᱯᱷᱳᱴᱳᱧ ᱠᱞᱤᱠ ᱠᱮᱫᱟ, ᱰᱳᱱᱥ᱾ ᱛᱚ ᱤᱧᱟᱹᱜ ᱚᱞᱨᱮᱰᱤ ᱠᱨᱮᱰᱤᱴᱥ 3, ᱢᱟᱱᱮ ᱯᱮᱭᱟ ᱠᱨᱮᱰᱤᱴ ᱤᱧ ᱧᱟᱢᱟ, 30ᱴᱤ᱾ ᱯᱷᱮᱥ ᱥᱟᱨᱪ, ᱢᱟᱞᱴᱤ ᱯᱷᱮᱥ᱾ ᱛᱚ ᱱᱚᱰᱮ ᱚᱠᱟᱴᱟᱜ ᱯᱷᱮᱥ ᱤᱧ ᱟᱯᱞᱳᱰᱟ, ᱱᱚᱰᱮ ᱯᱨᱚᱛᱷᱚᱢ ᱨᱮ ᱟᱨ ᱱᱚᱰᱮ, ᱥᱚᱨᱤ, ᱱᱚᱣᱟᱴᱟᱜ ᱫᱚ ᱵᱟᱝ, ᱱᱚᱣᱟᱴᱟᱜ᱾ ᱴᱷᱤᱠ ᱜᱮᱭᱟ, ᱵᱮᱴᱟᱨ ᱧᱮᱞᱚᱜ ᱠᱟᱱᱟ᱾ ᱟᱯᱮ ᱠᱷᱩᱥᱤ᱾ ᱛᱚ ᱱᱚᱣᱟ ᱫᱚ ᱦᱩᱭᱩᱜ ᱠᱟᱱᱟ ᱥᱮᱵᱷ ᱥᱟᱨᱪ, ᱦᱮᱸ ᱥᱮ᱾ ᱮᱨᱯᱚᱨ ᱦᱩᱭᱩᱜ ᱠᱟᱱᱟ ᱟᱯᱞᱳᱰ ᱮ ᱥᱟᱨᱪ ᱯᱷᱮᱥ᱾ ᱱᱚᱰᱮ ᱪᱮᱫ ᱯᱷᱮᱥ ᱤᱧ ᱟᱯᱞᱳᱰᱟ, ᱢᱟᱱᱮ ᱱᱚᱰᱮ ᱟᱨᱠᱤ᱾ ᱛᱚ ᱢᱤᱫ ᱯᱷᱳᱴᱳᱥ ᱫᱚ ᱟᱯᱮ ᱫᱚ ᱵᱟᱝ ᱯᱮ ᱤᱭᱟᱹ ᱫᱟᱲᱮᱭᱟᱜᱼᱟ᱾ ᱛᱚ ᱚᱱᱟ ᱞᱟᱹᱜᱤᱫ ᱛᱮ ᱟᱨᱚ ᱢᱤᱫᱴᱤᱡ ᱥᱟᱭᱤᱰ ᱤᱧ ᱪᱟᱞᱟᱜ ᱠᱟᱱᱟ᱾ ᱛᱚ ᱱᱚᱰᱮ ᱟᱨᱚ ᱢᱤᱫ ᱦᱚᱲᱟᱜ, ᱡᱟᱦᱟᱸᱭ ᱟᱵᱚᱨᱮᱱ ᱡᱮᱱᱩᱭᱤᱱ ᱥᱴᱟᱨᱥ ᱠᱟᱱᱟᱭ, ᱤᱭᱩᱴᱩᱵᱽ ᱨᱮ ᱵᱞᱚᱜᱤᱝ ᱪᱮᱱᱮᱞᱥ ᱢᱮᱱᱟᱜ ᱛᱟᱭᱟ, ᱵᱞᱚᱜᱤᱝ ᱪᱮᱱᱮᱞ᱾ ᱛᱚ ᱱᱩᱭᱟᱜ ᱢᱤᱫᱴᱟᱝ ᱪᱷᱚᱵᱤ ᱩᱫᱷᱟᱨᱤᱧ ᱦᱟᱛᱟᱣ ᱮᱫᱟ, ᱵᱟᱥ ᱚᱱᱟᱴᱟᱜ ᱥᱢᱟᱭᱤᱞ, ᱢᱩᱨᱩᱡ ᱢᱩᱨᱩᱡ ᱞᱟᱸᱫᱟᱭ ᱫᱟᱭ ᱵᱮᱪᱟᱨᱟ, ᱚᱠᱚᱭ ᱠᱟᱱᱟᱭ? ᱱᱩᱭ ᱠᱟᱱᱟᱭ ᱥᱟᱱᱛᱷᱟᱞᱤ ᱵᱞᱚᱜᱤᱝ ᱥᱴᱟᱨ, ᱱᱤᱛᱚᱜ ᱫᱚ ᱤᱱᱴᱟᱨᱱᱮᱥᱱᱟᱞ ᱠᱟᱱᱟ, ᱛᱚ ᱱᱩᱭᱤᱧ ᱰᱟᱣᱩᱱᱞᱳᱰ ᱮᱫᱟ, ᱛᱚ ᱱᱩᱭᱟᱜ ᱜᱤᱧ ᱵᱮᱵᱚᱦᱟᱨᱟ ᱚᱸᱰᱮ, ᱦᱮᱸ ᱥᱮ? ᱡᱚᱛᱚ ᱦᱚᱲ ᱯᱮ ᱩᱨᱩᱢᱮᱭᱟ᱾ ᱯᱷᱮᱥ ᱥᱣᱟᱯ ᱨᱮ ᱦᱮᱡ ᱠᱟᱱᱟ ᱴᱷᱤᱠ ᱱᱚᱰᱮ, ᱚᱱᱟ ᱯᱷᱮᱥ ᱥᱣᱟᱯ ᱤᱧ ᱠᱞᱤᱠ ᱠᱮᱫ ᱛᱮ ᱟᱨ ᱰᱟᱱ ᱠᱤᱫᱟᱹᱧ᱾ ᱯᱷᱮᱥ ᱥᱣᱟᱯ ᱟᱠᱟᱱᱟ, ᱮᱠᱴᱩ ᱞᱟᱛᱟᱨ ᱤᱧ ᱠᱞᱤᱠ ᱠᱮᱫᱟ, ᱫᱮᱠᱷᱤ ᱪᱮᱫ ᱦᱤᱡᱩᱜᱼᱟ, ᱧᱮᱞ ᱦᱩᱭᱩᱜᱼᱟ᱾ ᱴᱷᱤᱠ ᱱᱚᱝᱠᱟ ᱦᱮᱡ ᱠᱟᱱᱟ, ᱧᱮᱞ ᱯᱮ᱾ ᱡᱟᱥᱴ ᱵᱩᱡᱷᱟᱹᱣ ᱫᱟᱲᱮᱭᱟᱜ ᱠᱟᱱᱟ ᱯᱮ? ᱵᱚᱱᱥᱫᱟ ᱞᱮᱠᱟ ᱧᱮᱞᱚᱜ ᱠᱟᱱᱟ ᱥᱮ ᱵᱟᱭ ᱧᱮᱞᱚᱜ ᱠᱟᱱᱟ? ᱛᱚ ᱤᱧ ᱩᱰᱩᱠ ᱞᱮᱱ ᱜᱮ ᱵᱟᱭᱨᱮ᱾